ᱥᱟᱱᱟᱢ ᱠᱚ ᱥᱟᱹᱜᱩᱱ ᱡᱚᱦᱟᱨ, ᱤᱧ ᱠᱩᱱᱟᱨᱟᱢ ᱠᱤᱥᱠᱩ ᱟᱨ ᱠᱩᱱᱟᱨᱟᱢ ᱢᱤᱱᱤ ᱵᱞᱚᱜ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱛᱚ ᱛᱮᱦᱮᱧ ᱫᱚ ᱢᱟᱨᱪ ᱢᱟᱥ ᱨᱮᱭᱟᱜ ᱡᱟᱛᱨᱟ ᱯᱨᱳᱜᱨᱟᱢ ᱤᱧ ᱟᱹᱜᱩ ᱟᱠᱟᱫ ᱛᱟᱵᱚᱱᱟ᱾ ᱢᱟᱨᱪ ᱢᱟᱥ ᱨᱮ ᱡᱟᱦᱟᱸ ᱠᱚᱨᱮ ᱯᱨᱳᱜᱨᱟᱢ ᱠᱚ ᱢᱮᱱᱟᱜᱼᱟ, ᱛᱚ ᱚᱱᱟᱜᱤᱧ ᱟᱹᱜᱩ ᱟᱠᱟᱫ ᱛᱟᱵᱚᱱᱟ᱾ 1 ᱱᱚᱢᱵᱚᱨ ᱯᱨᱳᱜᱨᱟᱢ ᱞᱮᱠᱟᱛᱮ ᱢᱮᱱᱟᱜᱼᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 1/3/2026 ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱫᱚᱨᱫᱚᱨᱟ, ᱵᱟᱨᱤᱯᱟᱫᱟ, ᱢᱚᱭᱩᱨᱵᱷᱚᱸᱡᱽ, ᱳᱰᱤᱥᱟ᱾ ᱟᱨ ᱚᱸᱰᱮ ᱫᱚ ᱧᱩᱨ ᱟᱠᱟᱱᱟ ᱡᱟᱛᱨᱟ ᱢᱚᱦᱚᱞ ᱵᱟᱵᱟ ᱢᱩᱱᱤ ᱨᱤᱥᱤ ᱚᱯᱮᱨᱟ᱾ 2 ᱱᱚᱢᱵᱚᱨ ᱯᱨᱳᱜᱨᱟᱢ ᱞᱮᱠᱟᱛᱮ ᱢᱮᱱᱟᱜᱼᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 2/3/2026 ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱵᱚᱱᱫᱷᱚ ᱥᱟᱦᱤ, ᱵᱷᱟᱞᱤᱭᱟᱰᱤᱦᱟ, ᱪᱤᱛᱨᱚᱲᱟ, ᱢᱚᱭᱩᱨᱵᱷᱚᱸᱡᱽ, ᱳᱰᱤᱥᱟ᱾ ᱟᱨ ᱚᱸᱰᱮ ᱫᱚ ᱵᱟᱵᱟ ᱜᱚᱡᱮᱥᱥᱚᱨ ᱜᱟᱭᱟᱱ ᱵᱟᱠᱷᱳᱞ ᱦᱤᱡᱩᱜ ᱠᱟᱱᱟ᱾ ᱚᱸᱰᱮ ᱫᱚ ᱵᱩᱦᱤ ᱧᱩᱛᱩᱢ ᱯᱚᱠᱟᱣ ᱟᱠᱟᱫ ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ ᱤᱧ ᱫᱩᱧ ᱛᱟᱦᱮᱱ ᱚᱠᱚᱭ ᱦᱤᱨᱞᱟᱹ ᱨᱮ᱾ 3 ᱱᱚᱢᱵᱚᱨ ᱯᱨᱳᱜᱨᱟᱢ ᱞᱮᱠᱟᱛᱮ ᱛᱟᱦᱮᱱ ᱠᱟᱱᱟ, ᱚᱸᱰᱮ ᱫᱚ ᱦᱤᱡᱩᱜ ᱠᱟᱱᱟ ᱨᱚᱢᱚᱡᱽ ᱨᱩᱯᱟᱞᱤ ᱚᱯᱮᱨᱟ᱾ ᱟᱨ ᱚᱱᱟ ᱵᱩᱦᱤ ᱧᱩᱛᱩᱢ ᱫᱚᱠᱚ ᱯᱚᱠᱟᱣ ᱟᱠᱟᱫᱼᱟ ᱞᱟᱹᱭ ᱢᱮᱥᱮ ᱥᱤᱨᱡᱚᱱᱤᱭᱟᱹ ᱤᱧᱟᱹᱜ ᱥᱩᱠ ᱫᱚ ᱚᱠᱟᱨᱮ᱾ ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱪᱟᱸᱫᱟᱵᱤᱞᱟ᱾ ᱟᱨ ᱚᱱᱟ ᱨᱮᱱᱟᱜ ᱰᱮᱴ ᱫᱚ ᱦᱩᱭᱩᱜ ᱠᱟᱱᱟ 5/3/2026᱾ 4 ᱱᱚᱢᱵᱚᱨ ᱯᱨᱳᱜᱨᱟᱢ ᱞᱮᱠᱟᱛᱮ ᱢᱮᱱᱟᱜᱼᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 3/3/2026 ᱟᱨ ᱚᱸᱰᱮᱱᱟᱜ ᱮᱰᱨᱮᱥ ᱫᱚ ᱦᱩᱭᱩᱜ ᱠᱟᱱᱟ ᱡᱟᱢᱵᱚᱱᱤ ᱫᱷᱩᱢᱥᱟᱹᱭ᱾ ᱟᱨ ᱚᱸᱰᱮ ᱫᱚ ᱯᱚᱠᱟᱣ ᱠᱟᱫᱮᱭᱟ ᱨᱟᱢᱨᱟᱡᱽ ᱜᱟᱭᱟᱱ ᱢᱚᱦᱚᱞ᱾ ᱟᱨ ᱵᱩᱦᱤ ᱧᱩᱛᱩᱢ ᱯᱚᱠᱟᱣ ᱠᱟᱜᱼᱟ ᱥᱮᱪᱮᱫ ᱥᱟᱶᱛᱟ ᱨᱤᱱ ᱟᱸᱫᱷᱟ ᱢᱟᱹᱱᱢᱤ᱾ 5 ᱱᱚᱢᱵᱚᱨ ᱯᱨᱳᱜᱨᱟᱢ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 14/3/2026 ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱠᱮᱣᱴᱩᱲᱢᱟᱨᱤ, ᱢᱚᱭᱩᱨᱵᱷᱚᱸᱡᱽ, ᱳᱰᱤᱥᱟ᱾ ᱟᱨ ᱚᱸᱰᱮ ᱫᱚᱭ ᱯᱚᱠᱟᱣ ᱠᱟᱫᱮᱭᱟ ᱵᱟᱝᱜᱤ ᱟᱥᱲᱟ ᱚᱯᱮᱨᱟ᱾ ᱟᱨ ᱵᱩᱦᱤ ᱧᱩᱛᱩᱢ ᱫᱚ ᱦᱩᱭᱩᱜ ᱠᱟᱱᱟ ᱟᱭᱳ ᱟᱭᱟᱝ ᱵᱟᱵᱟ ᱛᱟᱭᱟᱝ᱾ 6 ᱱᱚᱢᱵᱚᱨ ᱯᱨᱳᱜᱨᱟᱢ ᱞᱮᱠᱟᱛᱮ ᱛᱟᱦᱮᱱ ᱠᱟᱱᱟ, ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱡᱤᱞᱯᱤ ᱪᱷᱚᱠᱚ, ᱞᱚᱠᱷᱢᱤᱯᱚᱥᱤ, ᱢᱚᱭᱩᱨᱵᱷᱚᱸᱡᱽ, ᱳᱰᱤᱥᱟ᱾ ᱟᱨ ᱚᱱᱟ ᱨᱮᱱᱟᱜ ᱰᱮᱴ ᱫᱚ ᱦᱩᱭᱩᱜ ᱠᱟᱱᱟ 14/3/2026 ᱟᱨ ᱚᱸᱰᱮ ᱫᱚ ᱧᱩᱨ ᱠᱟᱱᱟ ᱞᱤᱴᱟᱹ ᱜᱚᱸᱥᱟᱭ ᱚᱯᱮᱨᱟ᱾ 7 ᱱᱚᱢᱵᱚᱨ ᱯᱨᱳᱜᱨᱟᱢ ᱞᱮᱠᱟᱛᱮ ᱛᱟᱦᱮᱱ ᱠᱟᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 21/3/2026 ᱟᱨ ᱚᱱᱟ ᱨᱮᱱᱟᱜ ᱯᱞᱮᱥ ᱫᱚ ᱛᱟᱦᱮᱱ ᱠᱟᱱᱟ ᱥᱟᱞᱜᱟᱹᱰᱤᱭᱟᱹ ᱨᱩᱯᱟᱹᱭ ᱥᱟᱦᱤ ᱯᱷᱩᱴᱵᱚᱞ ᱜᱨᱟᱣᱩᱱᱰ ᱨᱮ᱾ ᱟᱨ ᱚᱸᱰᱮ ᱫᱚ ᱦᱤᱡᱩᱜ ᱠᱟᱱᱟ ᱡᱟᱛᱨᱟ ᱞᱩᱜᱩᱵᱩᱨᱩ ᱚᱯᱮᱨᱟ᱾ 8 ᱱᱚᱢᱵᱚᱨ ᱯᱨᱳᱜᱨᱟᱢ ᱞᱮᱠᱟᱛᱮ ᱢᱮᱱᱟᱜᱼᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 29/3/2026᱾ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱚᱥᱛᱚᱵᱮᱲᱟ, ᱠᱟᱱᱪᱷᱤᱸᱰᱟ, ᱵᱟᱝᱨᱤᱯᱚᱥᱤ, ᱢᱚᱭᱩᱨᱵᱷᱚᱸᱡᱽ᱾ ᱟᱨ ᱚᱸᱰᱮ ᱫᱚ ᱦᱤᱡᱩᱜ ᱠᱟᱱᱟ ᱞᱩᱜᱩᱵᱩᱨᱩ ᱚᱯᱮᱨᱟ᱾ ᱟᱨ ᱵᱩᱦᱤ ᱧᱩᱛᱩᱢ ᱛᱟᱦᱮᱸ ᱠᱟᱱᱟ ᱥᱚᱦᱟᱜᱽ ᱫᱩᱞᱟᱹᱲ ᱛᱤᱧ ᱪᱷᱟᱸᱫᱟ ᱟᱠᱟᱱ, ᱡᱤᱣᱤ ᱛᱤᱧ ᱢᱟ ᱡᱚᱞᱚᱱᱚᱜ ᱠᱟᱱ᱾ 9 ᱱᱚᱢᱵᱚᱨ ᱯᱨᱳᱜᱨᱟᱢ ᱞᱮᱠᱟᱛᱮ ᱢᱮᱱᱟᱜᱼᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 15 ᱢᱟᱨᱪ 2026 ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱜᱷᱩᱴᱤᱰᱩᱵᱟ, ᱵᱟᱝᱨᱤᱯᱚᱥᱤ, ᱢᱚᱭᱩᱨᱵᱷᱚᱸᱡᱽ, ᱳᱰᱤᱥᱟ᱾ ᱟᱨ ᱚᱸᱰᱮ ᱫᱚ ᱦᱤᱡᱩᱜ ᱠᱟᱱᱟ ᱟᱹᱫᱤᱢ ᱟᱨ ᱡᱟᱨᱯᱟ ᱚᱯᱮᱨᱟ᱾ 10 ᱱᱚᱢᱵᱚᱨ ᱯᱨᱳᱜᱨᱟᱢ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱵᱩᱱᱤᱥᱚᱲ, ᱩᱥᱛᱤᱭᱟ ᱵᱩᱱᱤᱥᱚᱲ, ᱳᱭᱮᱥᱴ ᱵᱮᱝᱜᱚᱞ᱾ ᱟᱨ ᱚᱱᱟ ᱨᱮᱱᱟᱜ ᱰᱮᱴ ᱫᱚ ᱦᱩᱭᱩᱜ ᱠᱟᱱᱟ ᱢᱟᱹᱦᱤᱛ 10 ᱢᱟᱨᱪ 2026᱾ ᱟᱨ ᱚᱸᱰᱮ ᱫᱚ ᱦᱤᱡᱩᱜ ᱠᱟᱱᱟ ᱵᱟᱵᱟ ᱜᱚᱡᱮᱥᱣᱚᱨ ᱜᱟᱭᱟᱱ ᱵᱟᱠᱷᱳᱞ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ᱾ ᱟᱨ ᱡᱩᱫᱤ ᱯᱮ ᱠᱩᱥᱤ ᱠᱟᱜ ᱛᱟᱵᱚᱱᱟ, ᱛᱚᱵᱮ ᱞᱟᱭᱤᱠ, ᱥᱮᱭᱟᱨ, ᱠᱚᱢᱮᱱᱴ ᱥᱟᱶᱛᱮ ᱪᱮᱱᱮᱞ ᱦᱚᱸ ᱥᱟᱵᱥᱠᱨᱟᱭᱤᱵ ᱛᱟᱨᱟᱭ ᱛᱟᱵᱚᱱ ᱯᱮ᱾ ᱟᱨ ᱱᱚᱝᱠᱟᱱ ᱟᱯᱰᱮᱴ ᱤᱧ ᱟᱹᱜᱩ ᱠᱟᱛᱮ ᱤᱧ ᱦᱤᱡᱩᱜ ᱛᱟᱵᱚᱱᱟ ᱞᱟᱜᱟᱛᱟᱨ᱾ ᱢᱟ ᱛᱚᱵᱮ ᱮᱱᱠᱷᱟᱱ ᱡᱚᱦᱟᱨ, ᱧᱟᱯᱟᱢ ᱟᱵᱚᱱ ᱫᱚᱥᱨᱟ ᱵᱷᱤᱰᱤᱭᱳ ᱨᱮ᱾